ᱥᱟᱹᱫᱷᱩ ᱢᱟᱨᱰᱤ ᱥᱟᱞᱟᱜ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ᱾ ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥᱣᱚᱨ ᱥᱟᱱᱛᱟᱲ ᱵᱞᱚᱜ ᱪᱮᱱᱮᱞ ᱥᱟᱹᱜᱩᱱ ᱫᱟᱨᱟᱢ᱾ ᱛᱚ ᱜᱟᱛᱮ ᱠᱚ, ᱪᱮᱫ ᱞᱮᱠᱟ ᱢᱮᱱᱟᱜ ᱯᱮᱭᱟ? ᱟᱥᱟᱭᱟᱹᱧ ᱯᱟᱞᱮ ᱡᱚᱛᱚ ᱠᱚᱜᱮ ᱱᱟᱯᱟᱭ ᱠᱚᱨᱮ ᱜᱮ ᱢᱮᱱᱟᱜ ᱯᱮᱭᱟ, ᱟᱨ ᱟᱹᱞᱤᱧ ᱦᱚᱸ ᱱᱚᱜᱼᱚ ᱱᱚᱝᱠᱟ ᱟᱹᱰᱤ ᱱᱟᱯᱟᱭ ᱠᱚᱨᱮ ᱜᱮ ᱢᱮᱱᱟᱜ ᱞᱤᱧᱟ᱾ ᱟᱨ ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱥᱮᱴᱮᱨ ᱠᱟᱫᱟ, ᱡᱟᱦᱟᱸ ᱪᱮ ᱱᱤᱛᱚᱜ ᱱᱟᱜ ᱥᱮᱱ ᱦᱩᱭᱩᱜ ᱠᱟᱱᱟ, ᱡᱟᱦᱟᱸ ᱪᱮ ᱯᱤᱸᱰᱟᱹᱨ ᱜᱟᱹᱰᱭᱟᱹ, ᱡᱟᱦᱟᱸ ᱪᱮ ᱟᱵᱚ ᱱᱚᱣᱟ ᱵᱟᱢᱚᱱ ᱜᱷᱟᱹᱴᱤ ᱵᱟᱝᱨᱤ ᱯᱩᱥᱤ ᱨᱮᱱᱟᱜ ᱯᱟᱲᱟᱜ ᱠᱟᱱᱟ ᱛᱟᱵᱚ ᱱᱚᱣᱟ ᱫᱚ, ᱡᱟᱦᱟᱸ ᱪᱮ ᱯᱷᱩᱴᱵᱚᱞ ᱴᱩᱨᱱᱟᱢᱮᱱᱴ ᱱᱟᱜ ᱢᱮᱱᱟᱜᱼᱟ, ᱡᱟᱦᱟᱸ ᱪᱮ ᱟᱹᱰᱤ ᱱᱟᱯᱟᱭ ᱱᱟᱜ ᱠᱚ ᱦᱩᱭ ᱥᱟᱹᱛ ᱦᱚᱪᱚᱭᱮᱫᱼᱟ ᱚᱸᱰᱮ ᱨᱤᱱ ᱠᱚᱲᱟ ᱠᱚ᱾ ᱟᱨ ᱱᱤᱛᱚᱜ ᱫᱚ ᱱᱟᱜ ᱢᱮᱱᱟᱜ ᱵᱚᱱᱟ ᱟᱵᱚ ᱱᱚᱣᱟ ᱵᱟᱢᱚᱱ ᱜᱷᱟᱹᱴᱤ ᱨᱮ, ᱡᱟᱦᱟᱸ ᱪᱮ ᱱᱟᱜ ᱱᱚᱰᱮ ᱵᱟᱝᱨᱤ ᱯᱩᱥᱤ ᱱᱟᱜ ᱱᱚᱰᱮ ᱥᱮᱴᱮᱨ ᱦᱩᱭ ᱟᱠᱟᱫ ᱵᱚᱱᱟ᱾ ᱴᱷᱤᱠ ᱜᱮᱭᱟ, ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ, ᱟᱨ ᱱᱟᱜ ᱵᱚᱱ ᱧᱮᱞᱮᱫᱼᱟ ᱡᱮ ᱚᱠᱟ ᱞᱮᱠᱟ ᱦᱩᱭᱩᱜ ᱠᱟᱱᱟ ᱯᱷᱩᱴᱵᱚᱞ ᱴᱩᱨᱱᱟᱢᱮᱱᱴ ᱠᱚ ᱟᱨ ᱛᱤᱱᱟᱹᱜ ᱥᱟᱸᱜᱮ ᱱᱟᱜ ᱠᱚ ᱵᱷᱤᱲ ᱟᱠᱟᱫ ᱠᱚ, ᱪᱮᱫᱟᱜ ᱥᱮ ᱟᱹᱰᱤ ᱢᱟᱨᱟᱝ ᱴᱩᱨᱱᱟᱢᱮᱱᱴ ᱠᱟᱱᱟ ᱱᱟᱜ, ᱵᱷᱤᱲ ᱠᱷᱚᱱᱟᱜ ᱟᱹᱰᱤ ᱥᱚᱠᱛᱚ ᱜᱮ ᱱᱟᱜ ᱛᱟᱦᱮᱱᱟ᱾ ᱛᱚ ᱴᱷᱤᱠ ᱜᱮᱭᱟ, ᱱᱚᱣᱟ ᱵᱷᱤᱰᱤᱭᱳ ᱨᱮ ᱠᱚᱱᱴᱤᱱᱤᱭᱩ ᱛᱟᱦᱮᱱ ᱛᱟᱵᱚᱱ ᱢᱟ᱾ ᱛᱚ ᱫᱮᱞᱟ ᱛᱚᱵᱮ ᱡᱟᱹᱥᱛᱤ ᱵᱟᱝ ᱜᱷᱟᱹᱲᱤ ᱠᱟᱛᱮ ᱱᱤᱛᱚᱜ ᱫᱚ ᱚᱱᱟ ᱯᱷᱩᱴᱵᱚᱞ ᱴᱟᱺᱰᱤ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱟᱨ ᱱᱚᱜᱼᱚᱭ ᱱᱚᱝᱠᱟ ᱱᱟᱜ ᱛᱟᱵᱚᱱ ᱱᱤᱛᱚᱜ ᱫᱚ ᱱᱟᱜ ᱱᱚᱰᱮ ᱱᱟᱜ ᱵᱚᱱ ᱥᱮᱴᱮᱨ ᱩᱛᱟᱹᱨ ᱜᱚᱫ ᱟᱠᱟᱱᱟ, ᱡᱟᱦᱟᱸ ᱪᱮ ᱱᱟᱜ ᱯᱤᱸᱰᱟᱹᱨ ᱜᱟᱹᱰᱭᱟᱹ᱾ ᱟᱨ ᱱᱤᱛᱚᱜ ᱫᱚ ᱱᱟᱜ ᱡᱟᱦᱟᱸ ᱪᱮ ᱵᱟᱭᱤᱠ ᱠᱚ ᱱᱟᱜ ᱱᱚᱛᱮ ᱵᱟᱭᱤᱠ ᱥᱴᱮᱱᱰ ᱨᱮ ᱱᱟᱜ ᱱᱚᱰᱮ ᱱᱟᱜ ᱵᱚ ᱛᱤᱸᱜᱩ ᱜᱚᱫ ᱟᱠᱟᱫ, ᱪᱮᱫᱟᱜ ᱥᱮ ᱟᱹᱰᱤ ᱥᱚᱠᱛᱚ ᱜᱮ ᱱᱟᱜ ᱵᱷᱤᱲ ᱠᱚ ᱱᱟᱜ ᱜᱚᱴᱟ ᱡᱟᱢ ᱤᱫᱤᱜ ᱠᱟᱱᱟ᱾ ᱪᱮᱫ ᱞᱮᱠᱟ ᱱᱤᱛᱚᱜ ᱫᱚ ᱱᱚᱰᱮ ᱜᱮ ᱱᱟᱜ ᱵᱚ ᱫᱚᱦᱚ ᱟᱠᱟᱫᱼᱟ᱾ ᱟᱨ ᱱᱚᱛᱮ ᱨᱮ ᱱᱟᱜ ᱢᱮᱱᱟᱜ ᱠᱟᱱ ᱱᱩᱠᱤᱱ ᱟᱵᱚᱨᱮᱱ ᱠᱚᱲᱟ ᱜᱮ᱾ ᱛᱚ ᱴᱷᱤᱠ ᱜᱮᱭᱟ, ᱱᱟᱜ ᱵᱷᱤᱲ ᱠᱚᱦᱚᱸ ᱱᱟᱜ ᱟᱹᱰᱤ ᱥᱚᱠᱛᱚ ᱜᱮ ᱱᱟᱜ ᱵᱩᱡᱷᱟᱹᱜ ᱠᱟᱱᱟ᱾ ᱛᱚ ᱪᱮᱫ ᱞᱮᱠᱟ ᱱᱟᱜ ᱤᱧ ᱫᱮᱠᱷᱟᱣ ᱟᱯᱮ ᱠᱟᱱᱟ, ᱚᱱᱟ ᱫᱚ ᱱᱟᱜ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱱ ᱛᱟᱵᱚᱱ ᱯᱮ, ᱪᱮᱫᱟᱜ ᱥᱮ ᱪᱮᱥᱴᱟᱭᱟᱞᱤᱧ ᱱᱟᱜ ᱡᱮ ᱟᱯᱮ ᱠᱚ ᱞᱟᱹᱜᱤᱫ ᱵᱮᱥ ᱫᱷᱟᱨᱟ ᱱᱟᱜ ᱫᱮᱠᱷᱟᱣ᱾ ᱡᱟᱦᱟᱸ ᱪᱮ ᱵᱟᱝᱨᱤ ᱯᱩᱥᱤ ᱠᱷᱚᱱᱟᱜ ᱵᱚᱞᱚ ᱦᱩᱭᱱᱟ, ᱡᱟᱦᱟᱸ ᱪᱮ ᱪᱟᱸᱫᱚ ᱦᱟᱹᱥᱩᱨ ᱥᱮ ᱡᱟᱦᱟᱸ ᱪᱮ 6-7 ᱠᱤᱞᱳᱢᱤᱴᱟᱨ ᱜᱟᱱ ᱱᱟᱜ ᱵᱚᱞᱚ ᱦᱩᱭᱱᱟ ᱱᱟᱜ, ᱢᱟᱱᱮ ᱱᱤᱥᱪᱤᱱᱛᱟ ᱯᱟᱨᱚᱢ ᱠᱟᱛᱮ ᱱᱟᱜ᱾ ᱛᱚ ᱚᱸᱰᱮ ᱱᱟᱜ ᱯᱤᱸᱰᱟᱹᱨ ᱜᱟᱹᱰᱭᱟᱹ ᱫᱚ ᱛᱟᱵᱚ ᱢᱮᱱᱟᱜᱼᱟ᱾ ᱛᱚ ᱴᱷᱤᱠ ᱜᱮᱭᱟ, ᱱᱤᱛᱚᱜ ᱫᱚ ᱦᱟᱱᱟ ᱜᱚᱰᱟ ᱥᱮᱫ ᱜᱤᱧ ᱤᱫᱤᱭᱮᱫ ᱵᱚᱱᱟ, ᱟᱨ ᱪᱮᱫ ᱞᱮᱠᱟᱱᱟᱜ ᱵᱷᱤᱲ ᱠᱚ ᱦᱩᱭᱩᱜ ᱠᱟᱱᱟ, ᱵᱚᱞ ᱮᱱᱮᱡ ᱠᱚ ᱛᱤᱱᱟᱹᱜ ᱜᱟᱱ ᱥᱟᱨᱮᱡ ᱟᱠᱟᱱᱟ, ᱚᱱᱟ ᱠᱚᱜᱮ ᱱᱟᱜ ᱡᱟᱦᱟᱸ ᱛᱤᱱᱟᱹᱜ ᱤᱧ ᱫᱟᱲᱮᱭᱟᱜ ᱠᱟᱱᱟ ᱱᱟᱜ, ᱚᱱᱟ ᱤᱱᱟᱹᱜ ᱫᱷᱟᱨᱟ ᱜᱮ ᱱᱟᱜ ᱤᱧ ᱫᱮᱠᱷᱟᱣ ᱟᱯᱮᱭᱟ᱾ ᱫᱮᱞᱟ ᱛᱚᱵᱮ ᱦᱟᱱᱟ ᱱᱤᱛᱚᱜ ᱜᱚᱰᱟ ᱥᱮᱫ ᱜᱮ ᱱᱟᱜ ᱤᱧ ᱤᱫᱤ ᱩᱛᱟᱹᱨᱮᱫ ᱵᱚᱱᱟ᱾ A few moments later. ᱦᱮᱡ ᱥᱮᱴᱮᱨ ᱟᱠᱟᱱ ᱢᱟᱨᱟᱝ ᱯᱮᱲᱟ ᱞᱮᱠᱟᱛᱮ ᱟᱵᱚᱨᱮᱱ ᱨᱟᱡᱚᱥᱣᱚ ᱟᱨ ᱵᱤᱯᱚᱨᱡᱚᱭ ᱢᱚᱱᱛᱨᱤ ᱥᱨᱤᱡᱩᱠᱛᱚ ᱥᱩᱫᱟᱢ ᱢᱟᱨᱰᱤ ᱟᱨ ᱚᱱᱟ ᱥᱟᱶᱛᱮ ᱟᱵᱚᱨᱮᱱ ᱵᱟᱸᱠᱟᱯᱩᱡᱟᱹ ᱡᱮᱞᱟ ᱯᱚᱨᱤᱥᱚᱫ ᱥᱨᱤᱡᱩᱠᱛᱚ ᱨᱟᱢᱪᱚᱸᱫᱽᱨᱚ ᱢᱩᱨᱢᱩ, ᱚᱱᱟ ᱥᱟᱶᱛᱮ ᱟᱵᱚᱨᱮᱱ ᱵᱟᱲᱟᱭ ᱟᱠᱟᱫ ᱠᱤᱱ ᱜᱮᱭᱟᱵᱚᱱ ᱡᱮᱛᱮ ᱠᱚᱜᱮ, ᱟᱹᱠᱤᱱᱟᱜ ᱩᱯᱨᱩᱢ ᱫᱚ ᱵᱷᱚᱸᱡᱽ ᱢᱩᱞᱩᱠ ᱨᱮ ᱜᱚᱴᱟ ᱛᱟᱨᱠᱚ ᱟᱠᱟᱱᱟ, ᱰᱚᱠᱴᱚᱨ ᱫᱮᱵᱟᱥᱤᱥ ᱢᱟᱱᱰᱤ ᱛᱤᱠᱤᱱ᱾ ᱚᱱᱟ ᱥᱟᱶᱛᱮ ᱟᱵᱚᱨᱮᱱ ᱢᱟᱨᱮ ᱵᱤᱫᱷᱟᱭᱚᱠ ᱵᱟᱝ ᱫᱚ ᱮᱢᱮᱞᱮ, ᱟᱵᱚᱣᱟᱜ ᱫᱩᱠ ᱵᱤᱯᱚᱫ ᱨᱮ ᱡᱟᱦᱟᱸᱭ ᱥᱟᱛᱷᱤ, ᱡᱟᱦᱟᱸ ᱛᱤᱱᱨᱮ ᱵᱤᱯᱚᱫ ᱟᱯᱚᱫ ᱨᱮᱵᱚᱱ ᱛᱟᱦᱮᱱᱟ, ᱩᱱᱤ ᱜᱚᱲᱚ ᱥᱚᱦᱚᱫ ᱠᱚ ᱮᱢᱟ ᱵᱚᱱᱟ᱾ ᱟᱵᱚᱭᱤᱡ ᱱᱮᱛᱟ, ᱟᱵᱚᱭᱤᱡ ᱱᱮᱛᱟ, ᱛᱮᱦᱮᱧ ᱳᱰᱤᱥᱟ ᱥᱚᱨᱠᱟᱨ ᱨᱤᱱᱤᱡ ᱢᱚᱱᱛᱨᱤ, ᱥᱤᱠᱠᱷᱟ, ᱜᱚᱱᱚ ᱥᱤᱠᱠᱷᱟ, ᱥᱤᱠᱠᱷᱟ ᱯᱤᱮᱥ ᱥᱮᱴᱮᱨ ᱛᱟᱦᱮᱸ ᱠᱟᱱᱟ, ᱢᱮᱱᱠᱷᱟᱱ ᱱᱚᱣᱟ ᱥᱩᱨ ᱨᱮ ᱢᱮᱱᱟᱜ ᱠᱚ ᱛᱟᱵᱚᱱ, ᱩᱱᱠᱩ ᱩᱯᱨᱩᱢ ᱫᱚ ᱵᱟᱹᱧ ᱢᱮᱱᱮᱜᱼᱟ᱾ ᱛᱚᱵᱮ ᱱᱩᱱᱟᱹᱜ ᱦᱚᱲ ᱵᱷᱤᱲ ᱨᱮ ᱱᱩᱱᱟᱹᱜ ᱚᱠᱛᱚ ᱥᱚᱢᱚᱭ ᱵᱟᱝ ᱛᱟᱦᱮᱸ ᱠᱟᱱ ᱨᱮᱦᱚᱸ, ᱟᱵᱚ ᱠᱚ ᱛᱩᱞᱩᱡ ᱱᱤᱛᱚᱜ ᱥᱚᱢᱚᱭ ᱠᱤᱱ ᱮᱢ ᱠᱟᱱᱟ, ᱟᱵᱚᱨᱮᱱ ᱢᱟᱨᱟᱝ ᱯᱮᱲᱟ ᱞᱮᱠᱟᱛᱮ ᱥᱩᱫᱟᱢ ᱢᱟᱨᱰᱤ ᱜᱚᱢᱠᱮ, ᱟᱹᱠᱤᱱᱟᱜ ᱯᱨᱳᱜᱨᱟᱢ ᱨᱮ ᱱᱤᱛᱚᱜ ᱡᱚᱥᱤᱯᱩᱨ ᱨᱮ ᱢᱮᱱᱟᱜᱼᱟ᱾ ᱮᱱᱦᱚᱸ ᱱᱩᱱᱟᱹᱜ ᱜᱷᱟᱹᱲᱤᱡ ᱟᱵᱚ ᱞᱟᱹᱜᱤᱫ ᱥᱚᱢᱚᱭ ᱥᱩᱵᱤᱫᱷᱟ ᱫᱚ ᱵᱟᱝ ᱠᱟᱱᱟ᱾ ᱱᱚᱰᱮ ᱟᱹᱰᱤ ᱟᱹᱰᱤ ᱟᱹᱛᱩ ᱢᱮᱱᱟᱜᱼᱟ, ᱢᱮᱱᱫᱚ ᱱᱚᱣᱟ ᱵᱨᱟᱦᱢᱚᱬᱜᱟᱸᱣ ᱡᱤᱯᱤ, ᱱᱤᱥᱪᱤᱱᱛᱟ ᱡᱤᱯᱤ, ᱠᱩᱥᱩᱢ ᱡᱤᱯᱤ, ᱤᱠᱟᱹ ᱠᱟᱜᱼᱟ, ᱤᱧᱤᱡ ᱜᱮ ᱢᱮᱱᱟᱭᱟ, ᱟᱞᱮᱭᱤᱡ ᱜᱮ᱾ ᱦᱟᱱᱮ᱾ ଯାଇଥିଲି, ଦେହ ପାଇଁ ମୁଁ ଆଉ ଖେଳ କଥା ଭୁଲି ଯାଇଥିଲି। କିନ୍ତୁ ମୋ 17 ବର୍ଷ ବିତି ଯାଇଥିଲା, କିନ୍ତୁ ମୋର ଯୋଉ ପ୍ରାକ୍ଟିସ ମୁଁ ଜାରି ରଖିଥିଲି, ସେଇ ପ୍ରାକ୍ଟିସ ବଳରେ ଆଜି ଗତ ମ୍ୟୁନିସିପାଲିଟି ସବୁ ସ୍ତରରେ ଖେଳାଳିମାନେ ପରିପୂର୍ଣ୍ଣ ଅବସ୍ଥାରେ ରହିଛନ୍ତି। ମୟୂରଭଞ୍ଜର କଳା, ମୟୂରଭଞ୍ଜ ସଂସ୍କୃତି, ମୟୂରଭଞ୍ଜର କ୍ରୀଡ଼ାବିତ୍। ଚାରିପାର୍ଶ୍ୱରେ ଆମର ଯିଏ ଇଣ୍ଟରନ୍ୟାସନାଲ ବନମାଳୀ ବାରିକ ଆପଣଙ୍କୁ ବହୁତ ଉତ୍ସାହ ଦେଲେ ଏବଂ ତାଙ୍କ ଏକ୍ସପିରିଏନ୍ସ ମଧ୍ୟ ତାଙ୍କ ସୁପ୍ରିୟ ସିଂ। ଆଜିର ଯେଉଁ ଖେଳ ᱛᱟᱵᱚᱱ ᱯᱩᱨᱟᱹ ᱥᱮᱞᱯᱷᱤ ᱪᱟᱹᱞᱩ ᱟᱠᱟᱱᱟ᱾ ᱥᱟᱹᱫᱷᱩ ᱢᱟᱨᱰᱤ ᱥᱟᱞᱟᱜ ᱯᱩᱨᱟᱹ ᱠᱟᱹᱴᱤᱡ ᱧᱮᱞ ᱧᱚᱜ ᱠᱚᱢᱟ ᱢᱟᱨᱟᱝ ᱢᱟᱨᱟᱝ ᱯᱞᱮᱭᱟᱨ ᱠᱚ᱾ ᱚᱠᱚᱭ ᱟᱹᱵᱤᱱ ᱠᱚ ᱪᱟᱹᱞᱩ ᱟᱠᱟᱱᱟ? ᱯᱷᱳᱴᱳ ᱦᱮᱡ ᱮᱱ ᱫᱚ᱾ ᱤᱧᱟᱹᱜ ᱯᱷᱳᱱ ᱦᱚᱸ ᱵᱟᱹᱱᱩᱜ, ᱴᱷᱤᱠ ᱜᱮᱭᱟ᱾ ᱡᱟᱣ ᱟᱹᱰᱤ ᱫᱤᱱ ᱯᱚᱨᱮ ᱧᱟᱯᱟᱢ ᱟᱠᱟᱱᱟ ᱵᱚᱱ᱾ ᱟᱹᱰᱤ ᱦᱚᱲᱟᱜ ᱟᱸᱥ ᱛᱟᱦᱮᱸ ᱠᱟᱱᱟ ᱡᱟᱦᱟᱸ ᱪᱮ ᱟᱹᱵᱤᱱ ᱧᱮᱞ ᱵᱟᱠᱷᱨᱟ ᱥᱮᱛᱟᱜ ᱫᱟᱠᱟ ᱵᱟᱝ ᱡᱚᱢ ᱠᱟᱛᱮ ᱠᱚ ᱥᱮᱴᱮᱨ ᱟᱠᱟᱱᱟ᱾ ᱟᱨ ᱥᱮᱛᱟᱜ ᱵᱟᱲᱟᱭ ᱜᱮ ᱛᱟᱦᱮᱱ ᱠᱚ ᱥᱮᱛᱟᱜ 8ᱴᱟ ᱠᱷᱚᱱ ᱢᱮᱱᱟᱜ ᱛᱟᱦᱮᱸᱫ᱾ ᱟᱫᱚ ᱡᱚᱛᱚ ᱦᱚᱲ ᱚᱱᱠᱟ ᱜᱮᱠᱚ ᱦᱮᱡ ᱞᱮᱱ ᱛᱟᱦᱮᱸᱫ᱾ ᱪᱮᱫ ᱵᱤᱱ ᱢᱮᱛᱟ ᱠᱚᱣᱟ? ᱥᱟᱱᱟᱢ ᱠᱚᱜᱮ ᱤᱧ ᱯᱟᱦᱴᱟ ᱥᱮᱫ ᱠᱷᱚᱱ ᱡᱚᱦᱟᱨ᱾ ᱫᱩᱠ ᱢᱟ ᱟᱹᱰᱤ ᱜᱮ ᱵᱩᱡᱷᱟᱹᱣ ᱠᱟᱱᱟ᱾ ᱢᱚᱭᱩᱨᱵᱷᱚᱸᱡᱽ FC ᱴᱮᱸᱰᱟᱯᱟᱥᱤ, ᱢᱚᱭᱩᱨᱵᱷᱚᱸᱡᱽ FC ᱴᱮᱸᱰᱟᱯᱟᱥᱤ᱾ ᱟᱨ ᱱᱚᱜᱼᱚᱭ ᱱᱚᱝᱠᱟ ᱱᱟᱜ ᱛᱟᱵᱚᱱ ᱡᱟᱦᱟᱸ ᱛᱤᱱᱟᱹᱜ ᱱᱚᱰᱮ ᱵᱚ ᱦᱮᱡ ᱥᱮᱴᱮᱨ ᱞᱮᱱᱟ ᱯᱤᱸᱰᱟᱹᱨ ᱜᱟᱹᱲᱭᱟᱹ, ᱡᱟᱦᱟᱸ ᱛᱤᱱᱟᱹᱜ ᱵᱟᱝᱨᱤᱯᱚᱥᱤ, ᱱᱚᱣᱟ ᱟᱵᱚᱣᱟᱜ ᱱᱚᱣᱟ ᱵᱟᱢᱚᱱ ᱜᱷᱟᱹᱴᱤ ᱞᱟᱛᱟᱨ᱾ ᱛᱚ ᱱᱚᱜᱼᱚᱭ ᱱᱚᱝᱠᱟ ᱱᱟᱜ ᱯᱮ ᱧᱮᱞ ᱠᱮᱫ ᱛᱟᱵᱚᱱ ᱯᱷᱩᱴᱵᱚᱞ ᱴᱩᱨᱱᱟᱢᱮᱱᱴ ᱠᱚ ᱱᱟᱜ ᱟᱹᱰᱤ ᱵᱮᱥ ᱜᱮ ᱱᱟᱜ, ᱟᱹᱰᱤ ᱱᱟᱯᱟᱭ ᱜᱮ ᱱᱟᱜ, ᱵᱷᱤᱲ ᱠᱚᱦᱚᱸ ᱱᱟᱜ ᱟᱨ ᱫᱤᱥᱚᱢ ᱯᱮᱲᱟ ᱠᱚᱦᱚᱸ ᱱᱟᱜ ᱟᱹᱰᱤ ᱥᱚᱠᱛᱚ ᱜᱮ ᱱᱟᱜ ᱠᱚ ᱦᱮᱡ ᱥᱮᱴᱮᱨ ᱞᱮᱱᱟ᱾ ᱡᱟᱦᱟᱸ ᱛᱤᱱᱟᱹᱜ ᱯᱷᱟᱭᱱᱮᱞ ᱞᱮᱠᱟ ᱛᱮᱫᱚ ᱱᱟᱜ ᱠᱤᱱ ᱧᱟᱯᱟᱢ ᱞᱮᱱᱟ ᱡᱟᱦᱟᱸ ᱪᱮ ᱞᱳᱠᱟᱞ ᱴᱟᱭᱜᱟᱨ FC Amit brothers versus ᱡᱟᱦᱟᱸ ᱛᱤᱱᱟᱹᱜ ᱠᱤᱝ ᱯᱷᱤᱥᱟᱨ FC ᱡᱟᱦᱟᱸ ᱪᱮ ᱯᱚᱴᱠᱟ ᱡᱷᱟᱲᱠᱷᱚᱸᱰ᱾ ᱛᱚ ᱱᱩᱠᱩ ᱵᱷᱤᱛᱤᱨ ᱨᱮ ᱟᱹᱰᱤ ᱠᱚᱲᱟ ᱜᱮ ᱱᱟᱜ ᱡᱟᱦᱟᱸ ᱪᱮ ᱢᱩᱠᱟᱵᱤᱞᱟ ᱠᱚ ᱛᱟᱦᱮᱸ ᱞᱮᱱᱟ, ᱡᱟᱦᱟᱸ ᱯᱷᱞᱳ ᱨᱮᱱᱟᱜ ᱯᱮᱱᱟᱞᱴᱤ ᱥᱩᱴ ᱟᱣᱩᱴ ᱛᱮ ᱱᱟᱜ ᱡᱟᱦᱟᱸ ᱪᱮ ᱠᱤᱝ ᱯᱷᱤᱥᱟᱨ FC ᱫᱚ᱾ ᱛᱚ ᱴᱷᱤᱠ ᱜᱮᱭᱟ ᱱᱟᱜ, ᱚᱠᱟ ᱞᱮᱠᱟ ᱱᱟᱜ ᱯᱮ ᱵᱩᱡᱷᱟᱹᱣ ᱠᱮᱫ ᱛᱟᱵᱚᱱᱟ ᱟᱨ ᱵᱷᱤᱲ ᱠᱚᱦᱚᱸ ᱱᱟᱜ ᱚᱱᱮ ᱚᱱᱠᱟ ᱱᱟᱜ ᱵᱷᱤᱲ ᱠᱚᱦᱚᱸ ᱱᱟᱜ ᱛᱟᱦᱮᱸ ᱞᱮᱱ ᱜᱮᱭᱟ᱾ ᱛᱚ ᱯᱷᱟᱥᱴ ᱴᱟᱭᱤᱢ ᱱᱟᱜ ᱦᱮᱡ ᱦᱩᱭ ᱞᱮᱱᱟ, ᱛᱚ ᱮᱱᱠᱷᱟᱱ ᱩᱱᱟᱹᱜ ᱪᱮᱦᱨᱟ ᱱᱟᱜ ᱵᱟᱝ ᱱᱟᱜ ᱤᱧ ᱫᱮᱠᱷᱟᱣ ᱜᱚᱫ ᱫᱟᱲᱮᱭᱟᱫ ᱯᱮᱭᱟ᱾ ᱛᱚ ᱚᱠᱟ ᱞᱮᱠᱟ ᱱᱟᱜ ᱯᱮ ᱵᱩᱡᱷᱟᱹᱣ ᱠᱮᱫ ᱛᱟᱵᱚᱱ, ᱚᱱᱟ ᱫᱚ ᱱᱟᱜ ᱠᱚᱢᱮᱱᱴ ᱢᱟᱫᱽᱫᱷᱚᱢ ᱛᱮᱜᱮ ᱵᱟᱲᱟᱭ ᱦᱚᱪᱚᱧ ᱯᱮ᱾ ᱟᱨ ᱡᱟᱦᱟᱸᱭ ᱠᱚ ᱱᱟᱜ ᱡᱩᱫᱤ ᱟᱹᱞᱤᱧᱟᱜ ᱪᱮᱱᱮᱞ ᱨᱮᱯᱮ ᱱᱟᱣᱟ ᱩᱛᱟᱹᱨ ᱜᱮᱭᱟ, ᱛᱚ ᱮᱱᱠᱷᱟᱱ ᱫᱚ ᱟᱹᱞᱤᱧᱟᱜ ᱪᱮᱱᱮᱞ ᱱᱟᱜ ᱥᱟᱵᱥᱠᱨᱟᱭᱤᱵ ᱯᱮ, ᱞᱟᱭᱤᱠ ᱯᱮ, ᱥᱮᱭᱟᱨ ᱯᱮ ᱟᱨ ᱠᱚᱢᱮᱱᱴ ᱛᱟᱵᱚᱱ ᱯᱮ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ, ᱪᱮᱫᱟᱜ ᱥᱮ ᱧᱤᱫᱟᱹ ᱠᱷᱚᱱ ᱟᱹᱰᱤ ᱜᱟᱱ ᱧᱤᱫᱟᱹ ᱤᱫᱤ ᱜᱚᱫ ᱮᱱᱟ ᱟᱨ ᱱᱤᱛᱚᱜ ᱫᱚ ᱱᱟᱜ ᱵᱟᱹᱭ ᱵᱟᱹᱭ ᱛᱮ ᱱᱟᱜ ᱚᱲᱟᱜ ᱥᱮᱫ ᱠᱷᱚᱱ ᱱᱟᱜ ᱵᱚ ᱨᱩᱣᱟᱹᱲᱟ, ᱪᱮᱫᱟᱜ ᱥᱮ ᱟᱵᱚ ᱫᱚ ᱱᱟᱜ ᱟᱹᱰᱤ ᱡᱤᱞᱤᱧ ᱠᱷᱚᱱᱟᱜ ᱦᱮᱡ ᱥᱮᱴᱮᱨ ᱠᱟᱱᱟ ᱡᱟᱦᱟᱸ ᱛᱤᱱᱟᱹᱜ ᱛᱤᱨᱤᱝ ᱵᱞᱚᱠ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾